ᱪᱤᱠᱤᱛᱥᱟ ᱥᱮᱱᱴᱟᱨ ᱢᱩᱨᱫᱟᱵᱟᱫ᱾ ᱟᱸᱡᱚᱢ ᱵᱤᱱ, ᱪᱮᱫ ᱦᱚᱸ ᱵᱟᱠᱚ ᱪᱤᱠᱟ ᱫᱟᱲᱮᱭᱟᱜᱼᱟ, ᱪᱮᱫ ᱦᱚᱸ ᱵᱟᱠᱚ ᱪᱤᱠᱟ ᱫᱟᱲᱮᱭᱟᱜᱼᱟ᱾ ᱤᱧ ᱮᱴᱟᱜ ᱢᱟᱹᱡᱷᱤ ᱦᱟᱲᱟᱢ ᱠᱟᱛᱮ ᱯᱩᱭᱞᱩ ᱨᱮ ᱥᱟᱱᱟᱢ ᱠᱚ ᱡᱚᱦᱟᱨ, ᱟᱥᱚᱜ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱱᱤᱛ ᱡᱟᱦᱟᱸ ᱞᱮᱠᱟ ᱵᱚᱱ ᱧᱮᱞ ᱫᱟᱲᱮᱭᱟᱜᱼᱟ ᱡᱮ ᱡᱷᱟᱲᱠᱷᱚᱸᱰ ᱨᱮᱱᱟᱜ ᱫᱩᱢᱠᱟ ᱨᱮᱱᱟᱜ ᱥᱟᱱᱛᱟᱞ ᱯᱟᱨᱜᱟᱱᱟ ᱨᱮ ᱫᱚᱢᱮ ᱡᱟᱹᱥᱛᱤ ᱚᱞᱪᱤᱠᱤ ᱠᱚ ᱵᱤᱨᱳᱫ ᱮᱫᱟ᱾ ᱛᱚ ᱚᱱᱟ ᱠᱚ ᱤᱫᱤ ᱠᱟᱛᱮ ᱜᱮ ᱛᱮᱦᱮᱧ ᱟᱵᱚ ᱥᱟᱶᱛᱮ ᱢᱮᱱᱟᱜ ᱠᱤᱱᱟ ᱢᱟᱹᱡᱷᱤ ᱵᱟᱵᱟ ᱛᱟᱹᱠᱤᱱ, ᱡᱟᱦᱟᱸ ᱫᱚ ᱡᱚᱜᱽᱫᱤᱥ ᱢᱩᱨᱢᱩ ᱜᱚᱢᱠᱮ ᱛᱟᱹᱠᱤᱱ᱾ ᱮᱱᱠᱷᱟᱱ ᱢᱟᱹᱡᱷᱤ ᱵᱟᱵᱟ, ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱥᱟᱱᱟᱢ ᱫᱤᱥᱚᱢ ᱯᱮᱲᱟ, ᱟᱹᱞᱤᱧ ᱯᱟᱦᱴᱟ ᱠᱷᱚᱱ ᱡᱚᱲᱦᱟᱛ ᱠᱟᱛᱮ ᱡᱚᱦᱟᱨ᱾ ᱟᱨ ᱥᱟᱨᱟ ᱢᱤᱨᱛᱷᱤᱠᱟ ᱨᱮ ᱟᱹᱫᱤᱢ ᱡᱟᱹᱛᱤ ᱠᱷᱮᱨᱣᱟᱲ ᱦᱚᱯᱚᱱ ᱱᱟᱯᱟᱭ ᱜᱮᱵᱚ ᱛᱟᱦᱮᱱ ᱢᱟ᱾ ᱦᱳᱭ ᱵᱟᱯ ᱫᱷᱚᱱ, ᱚᱱᱮ ᱠᱚ ᱢᱮᱱ, ᱥᱚᱢᱟᱡᱽ ᱥᱚᱠᱲᱟ ᱟᱲᱮ ᱟᱲᱮ ᱛᱮ ᱦᱤᱡᱩᱜ ᱠᱚᱠᱚ ᱦᱤᱡᱩᱜ ᱠᱟᱱᱟ, ᱥᱮᱱᱚᱜ ᱠᱚᱠᱚ ᱥᱮᱱᱚᱜ ᱠᱟᱱᱟ᱾ ᱦᱩᱨᱩ ᱰᱩᱱᱴᱩᱰ ᱫᱚᱵᱚ ᱛᱟᱲᱟᱢ ᱯᱟᱨᱚᱢᱟ, ᱢᱮᱱᱠᱷᱟᱱ ᱫᱤᱥᱚᱢ ᱯᱮᱲᱟ, ᱫᱤᱥᱚᱢ ᱦᱚᱲ, ᱠᱟᱛᱷᱟ ᱫᱚ ᱱᱟᱦᱮᱞ ᱜᱟᱰᱠᱮ ᱞᱮᱠᱟ ᱵᱟᱵᱚᱱ ᱛᱟᱲᱟᱢᱟ᱾ ᱟᱹᱞᱤᱧ ᱜᱮ ᱫᱷᱚᱱ ᱪᱤᱛᱨᱤ ᱟᱹᱛᱩ ᱢᱟᱹᱡᱷᱤ ᱡᱚᱜᱽᱫᱤᱥ ᱢᱩᱨᱢᱩ᱾ ᱥᱟᱱᱟᱢ ᱠᱚ ᱡᱚᱦᱟᱨ᱾ ᱜᱚᱝᱠᱮ, ᱱᱤᱛ ᱡᱟᱦᱟᱸ ᱞᱮᱠᱟ ᱧᱮᱞᱚᱜ ᱠᱟᱱᱟ, ᱡᱷᱟᱲᱠᱷᱚᱸᱰ ᱨᱮᱱᱟᱜ ᱡᱟᱦᱟᱸ ᱫᱚ ᱫᱩᱢᱠᱟ ᱨᱮᱱᱟᱜ ᱥᱟᱱᱛᱷᱟᱞ ᱯᱟᱨᱜᱟᱱᱟ ᱨᱮ ᱚᱸᱰᱮᱱ ᱠᱚ ᱡᱟᱦᱟᱸ SP college ᱨᱮᱱ ᱥᱟᱱᱛᱟᱲ ᱯᱟᱹᱴᱷᱩᱣᱟᱹ ᱠᱚ ᱚᱞᱪᱤᱠᱤ ᱫᱚᱢᱮ ᱡᱟᱹᱥᱛᱤ ᱠᱟᱨᱛᱮ ᱠᱚ ᱵᱤᱨᱳᱫ ᱮᱫᱟ ᱠᱚ, ᱠᱤᱪᱷᱩ ᱜᱟᱱ ᱢᱟᱱᱮ ᱥᱟᱱᱛᱟᱲ ᱯᱟᱹᱴᱷᱩᱣᱟᱹ ᱠᱚ᱾ ᱮᱱᱠᱷᱟᱱ ᱱᱚᱣᱟ ᱤᱫᱤ ᱠᱟᱛᱮ ᱪᱮᱫ ᱵᱤᱱ ᱢᱮᱱᱟ? ᱧᱮᱞ ᱵᱤᱱ, ᱤᱧ ᱚᱱᱟ ᱵᱷᱤᱰᱤᱭᱳ ᱧᱮᱞᱮᱫ ᱛᱟᱦᱮᱸᱫ, ᱱᱩᱱᱟᱹᱜ ᱫᱩᱠ ᱤᱧ ᱵᱩᱡᱷᱟᱹᱣ ᱠᱮᱜᱼᱟ, ᱱᱩᱱᱟᱹᱜ ᱟᱹᱲᱤᱥᱤᱧ ᱵᱩᱡᱷᱟᱹᱣ ᱠᱮᱜᱼᱟ᱾ ᱛᱚ ᱢᱚᱱᱮᱨᱮ ᱠᱷᱟᱴᱚ ᱩᱭᱦᱟᱹᱨ ᱦᱚᱲ ᱦᱚᱸᱠᱚ ᱡᱟᱱᱟᱢ ᱟᱠᱟᱱᱟ᱾ ᱛᱚ ᱱᱚᱝᱠᱟᱱ ᱠᱷᱟᱴᱚ ᱩᱭᱦᱟᱹᱨ ᱦᱚᱲ ᱦᱚᱸᱠᱚ ᱡᱟᱱᱟᱢ ᱟᱠᱟᱱᱟ ᱢᱮᱱᱛᱮ ᱰᱩᱢᱠᱟᱹ ᱨᱤᱱ ᱠᱚᱲᱟ ᱜᱤᱫᱽᱨᱟᱹ ᱠᱚ ᱵᱟᱝ ᱫᱚᱠᱚ ᱚᱞ ᱯᱟᱲᱦᱟᱣ ᱟᱠᱟᱱ, ᱵᱟᱝ ᱫᱚᱠᱚ ᱢᱩᱨᱩᱠ ᱜᱮ, ᱚᱱᱟ ᱠᱟᱛᱷᱟ ᱫᱚ ᱵᱟᱹᱧ ᱢᱮᱱ ᱫᱟᱲᱮᱭᱟᱜ ᱠᱟᱱᱟ᱾ ᱚᱱᱟ ᱵᱷᱤᱰᱤᱭᱳ ᱨᱮ ᱡᱟᱦᱟᱸ ᱧᱮᱞᱚᱜᱚᱜ ᱠᱟᱱ ᱛᱟᱦᱮᱸᱫ, ᱵᱟᱨᱚᱢᱵᱟᱨ ᱳᱰᱤᱥᱟ ᱠᱚ ᱟᱠᱷᱮᱯᱮ ᱠᱟᱱ ᱛᱟᱦᱮᱸᱫ᱾ ᱟᱨᱮ ᱵᱷᱟᱹᱭ, ᱟᱯᱮ ᱡᱩᱫᱤ ᱵᱟᱝ ᱯᱮ ᱚᱞ ᱥᱟᱱᱟᱭᱮᱫ ᱯᱮᱭᱟ, ᱵᱟᱝ ᱚᱞᱚᱜ ᱥᱟᱱᱟᱭᱮᱫ ᱯᱮᱭᱟ, ᱚᱞᱪᱤᱠᱤ ᱪᱮᱫᱟᱜ ᱯᱮ ᱵᱤᱨᱳᱫᱮᱜᱼᱟ? ᱪᱮᱫᱟᱜ ᱯᱮ ᱟᱹᱲᱤᱥᱟᱜ ᱠᱟᱱᱟ? ᱟᱯᱮ ᱡᱟᱦᱟᱸᱭᱮᱱ ᱜᱮᱯᱮ, ᱟᱯᱮ ᱚᱠᱟ ᱯᱮ ᱠᱩᱥᱤᱭᱟᱜ ᱠᱟᱱᱟ, ᱟᱞᱮ ᱫᱚ ᱵᱟᱞᱮ ᱡᱚᱵᱚᱨᱫᱚᱥᱛᱮᱜᱼᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱵᱟᱭ ᱡᱚᱵᱚᱨᱫᱚᱥᱛ ᱟᱠᱟᱫ ᱵᱚᱱᱟ ᱚᱠᱚᱭ ᱦᱚᱸ᱾ ᱟᱵᱚᱣᱟᱜ ᱨᱟᱹᱥᱠᱟᱹ ᱛᱮ, ᱟᱵᱚᱣᱟᱜ ᱠᱩᱥᱤ ᱠᱷᱟᱹᱛᱤᱨ ᱮ ᱚᱰᱚᱠ ᱟᱠᱟᱫ᱾ ᱱᱚᱣᱟ ᱨᱮᱭᱟᱜ ᱵᱤᱨᱳᱫᱷ ᱫᱚ ᱪᱮᱫ ᱠᱟᱱᱟ? ᱤᱧ ᱜᱚᱲᱚᱢ ᱵᱩᱰᱷᱤ ᱢᱮᱱᱮᱫ ᱛᱟᱦᱮᱸᱫ ᱮ, ᱥᱟᱶᱛᱟ ᱜᱟᱸᱰᱟᱨ, ᱥᱟᱶᱛᱟ ᱦᱩᱛᱤ ᱫᱚᱯᱮ ᱧᱮᱞ ᱟᱠᱟᱫ ᱠᱚᱣᱟ? ᱩᱱ ᱡᱚᱦᱚᱜ ᱤᱧ ᱩᱭᱦᱟᱹᱨᱮᱫ ᱛᱟᱦᱮᱸᱫ, ᱥᱟᱶᱛᱟ ᱜᱟᱸᱰᱟᱨ ᱫᱚᱠᱚ ᱚᱠᱟ ᱞᱮᱠᱟᱱᱟ, ᱥᱟᱶᱛᱟ ᱦᱩᱛᱤ ᱠᱚ ᱚᱠᱟ ᱞᱮᱠᱟᱱᱟ᱾ ᱛᱚ ᱛᱮᱦᱮᱧ ᱤᱧ ᱴᱷᱤᱠᱟᱹ ᱠᱮᱜᱼᱟ, ᱱᱩᱠᱩ ᱠᱟᱱᱟ ᱠᱚ ᱥᱚᱢᱟᱡᱽ ᱨᱤᱱ ᱫᱩᱢᱠᱟᱹ ᱨᱤᱱ ᱡᱟᱦᱟᱸ ᱦᱚᱲ ᱢᱮᱱᱟᱜ ᱠᱚᱣᱟ, ᱱᱩᱠᱩ ᱠᱟᱱᱟ ᱠᱚ ᱥᱟᱶᱛᱟ ᱜᱟᱸᱰᱟᱨ, ᱱᱩᱠᱩ ᱠᱟᱱᱟ ᱠᱚ ᱥᱟᱶᱛᱟ ᱦᱩᱛᱤ᱾ ᱱᱚᱝᱠᱟ ᱠᱚ, ᱛᱟᱨ ᱢᱟᱱᱮ ᱫᱤᱥᱚᱢ ᱨᱤᱱ ᱦᱚᱲ, ᱡᱚᱛᱚ ᱦᱚᱲᱤᱧ ᱞᱟᱹᱭ ᱟᱯᱮᱭᱟ ᱥᱟᱶᱛᱟ ᱜᱟᱸᱰᱟᱨ ᱠᱚ ᱪᱮᱫ ᱞᱮᱠᱟᱱᱟ᱾ ᱱᱚᱣᱟ ᱱᱩᱠᱩ ᱠᱚ ᱢᱮᱛᱟ ᱠᱚᱣᱟ ᱥᱟᱶᱛᱟ ᱜᱟᱸᱰᱟᱨ᱾ ᱱᱩᱱᱟᱹᱜ ᱫᱩᱠ ᱞᱤᱧ ᱵᱩᱡᱷᱟᱹᱣ ᱠᱮᱭᱟ, ᱱᱚᱝᱠᱟ ᱫᱩᱠ ᱞᱤᱧ ᱵᱩᱡᱷᱟᱹᱣ ᱠᱮᱭᱟ᱾ ᱛᱟᱨ ᱢᱟᱱᱮ ᱩᱱᱠᱩ ᱠᱚ ᱚᱞ ᱯᱟᱲᱦᱟᱣ ᱟᱠᱟᱱᱟ, ᱞᱩᱵᱩᱜ ᱡᱚᱢ ᱠᱟᱛᱮ ᱠᱚ ᱚᱞ ᱟᱠᱟᱫ, ᱥᱮ ᱪᱟᱣᱞᱮ ᱡᱚᱢ ᱠᱟᱛᱮ ᱠᱚ ᱚᱞ ᱟᱠᱟᱫ, ᱪᱮᱫ ᱞᱮᱠᱟ ᱠᱚ ᱥᱤᱠᱠᱷᱤᱛ ᱟᱠᱟᱱᱟ? ᱟᱨᱮ ᱵᱷᱟᱹᱭ, ᱟᱯᱮ ᱢᱟ ᱛᱤᱱᱟᱹᱝ ᱜᱟᱱ ᱦᱚᱲ, ᱠᱟᱛᱷᱟ ᱨᱮ ᱵᱟᱠᱚ ᱢᱮᱱᱟ, ᱥᱮᱸᱜᱮᱞ ᱞᱚᱞᱚ ᱫᱟᱜ ᱛᱮᱫᱚ ᱚᱲᱟᱜ ᱫᱚ ᱛᱤᱥ ᱦᱚᱸ ᱵᱟᱭ ᱞᱚᱞᱚᱜᱼᱟ᱾ ᱦᱮᱸ, ᱢᱚᱬᱮ ᱛᱩᱨᱩᱭ ᱦᱚᱲ ᱠᱚ ᱫᱩᱲᱩᱵ ᱟᱠᱟᱱᱟ, ᱠᱚᱲᱟ ᱠᱩᱲᱤ ᱠᱚ ᱡᱚᱴᱟᱣ ᱟᱠᱟᱱᱟ, ᱚᱞᱪᱤᱠᱤ ᱵᱤᱨᱳᱫᱷᱤ, ᱚᱞᱪᱤᱠᱤ ᱢᱩᱨᱫᱟᱵᱟᱫ᱾ ᱱᱚᱣᱟ ᱠᱤ ᱛᱤᱥ ᱥᱚᱢᱵᱷᱚᱵᱚᱜᱼᱟ? ᱵᱟᱭ ᱥᱚᱢᱵᱷᱚᱵᱚᱜᱼᱟ᱾ ᱮᱱᱠᱷᱟᱱ ᱱᱚᱝᱠᱟᱱ ᱢᱮᱥᱮᱡᱽ ᱪᱟᱞᱟᱜ ᱠᱟᱱᱟ ᱡᱮ ᱯᱩᱨᱟᱹ ᱫᱩᱢᱠᱟ ᱚᱞᱪᱤᱠᱤ ᱠᱚ ᱵᱤᱨᱳᱫᱷ ᱮᱫ ᱞᱮᱠᱟ, ᱱᱚᱝᱠᱟᱱ ᱢᱤᱫ ᱢᱮᱥᱮᱡᱽ ᱪᱟᱞᱟᱜ ᱠᱟᱱᱟ᱾ ᱚᱱᱟ ᱥᱟᱶᱛᱮ ᱡᱟᱦᱟᱸ ᱞᱮᱠᱟ ᱦᱟᱸᱜ ᱵᱤᱱ ᱞᱟᱹᱭ ᱠᱮᱫᱟ, ᱥᱟᱹᱨᱤᱜᱮ ᱳᱰᱤᱥᱟ ᱠᱚ ᱴᱟᱨᱜᱮᱴ ᱮᱜᱼᱟ, ᱚᱱᱟ ᱥᱟᱶᱛᱮ ᱠᱚ ᱞᱟᱹᱭᱫᱟ ᱚᱞᱪᱤᱠᱤ ᱛᱮ ᱟᱹᱰᱤ ᱡᱳᱨ ᱟᱱᱟᱴ ᱜᱮᱭᱟ ᱥᱮ ᱚᱞᱪᱤᱠᱤ ᱫᱚ ᱵᱟᱭ ᱵᱮᱥᱟᱭ, ᱱᱚᱝᱠᱟᱱᱟᱜ ᱠᱟᱛᱷᱟ ᱠᱚᱠᱚ ᱞᱟᱹᱭᱫᱟ᱾ ᱧᱮᱞ ᱵᱤᱱ, ᱩᱱᱠᱩ ᱠᱚ ᱵᱤᱨᱳᱫᱷ ᱟᱠᱟᱫ ᱰᱩᱢᱠᱟᱹ ᱨᱤᱱ ᱚᱠᱟ ᱞᱮᱠᱟᱱ ᱥᱚᱝᱜᱚᱴᱷᱚᱱ ᱠᱚ ᱢᱮᱱᱟᱜ ᱠᱚᱣᱟ, ᱤᱧ ᱢᱟ ᱱᱚᱰᱮ ᱠᱷᱚᱱᱤᱧ ᱱᱮᱦᱚᱨᱮᱫ ᱠᱚᱣᱟ, ᱱᱚᱰᱮ ᱠᱷᱚᱱᱤᱧ ᱱᱮᱦᱚᱨᱮᱫ ᱠᱚᱣᱟ, ᱡᱩᱫᱤ ᱳᱰᱤᱥᱟ ᱨᱤᱱ ᱠᱷᱟᱱ ᱤᱧ ᱱᱤᱡᱮ ᱪᱟᱞᱟᱣ ᱠᱟᱛᱮ, ᱛᱟᱨ ᱢᱟᱱᱮ ᱱᱩᱱᱟᱹᱝ ᱚᱯᱚᱢᱟᱱ ᱵᱩᱡᱷᱟᱹᱜ ᱠᱟᱱᱟ, ᱢᱚᱪᱟᱨᱤᱧ ᱫᱩᱢᱠᱟᱹ ᱨᱤᱱ ᱵᱩᱫᱽᱫᱷᱤᱡᱤᱵᱤ ᱠᱚᱧ ᱱᱮᱦᱚᱨ ᱯᱮᱭᱟ, ᱩᱱᱠᱩ ᱦᱚᱲ ᱟᱠᱚᱴ ᱠᱚᱯᱮ, ᱟᱨ ᱵᱟᱝᱠᱷᱟᱱ ᱫᱚ ᱟᱹᱰᱤ ᱵᱷᱚᱭᱚᱝᱠᱚᱨ ᱥᱟᱨᱟ ᱵᱷᱟᱨᱚᱛ ᱨᱤᱱ ᱦᱚᱲ ᱟᱱᱫᱳᱞᱚᱱ ᱛᱮᱠᱚ ᱚᱰᱚᱠᱚᱜᱼᱟ᱾ ᱤᱧᱤᱧ ᱱᱮᱦᱚᱨ ᱠᱚᱣᱟ, ᱡᱩᱫᱤ ᱳᱰᱤᱥᱟ ᱨᱤᱱ ᱦᱚᱲ ᱠᱚ ᱦᱩᱭ ᱠᱚᱜ ᱠᱷᱟᱱ, ᱟᱜ ᱥᱟᱨ ᱛᱩᱧ ᱫᱚᱨᱠᱟᱨ, ᱛᱩᱧ ᱠᱮᱠᱚᱣᱟᱹᱧ ᱦᱩᱱᱟᱹᱝ᱾ ᱜᱩᱨᱩ ᱜᱚᱢᱠᱮ ᱠᱚ ᱵᱤᱨᱳᱫᱷ ᱟᱠᱟᱫᱮᱭᱟ, ᱚᱞ ᱠᱚ ᱵᱤᱨᱳᱫᱷᱮᱜᱼᱟ᱾ ᱱᱩᱠᱩ ᱫᱚ ᱪᱤᱞᱤ ᱠᱟᱱᱟ ᱠᱚ? ᱵᱟᱰᱟᱭ ᱞᱮ ᱛᱟᱦᱮᱱᱤ, ᱫᱩᱢᱠᱟᱹ ᱦᱚᱲ ᱫᱚ ᱛᱩᱭᱩ ᱠᱚ ᱡᱚᱢ ᱠᱚᱣᱟ, ᱡᱟᱹᱢᱵᱽᱲᱩ ᱠᱚ ᱡᱚᱢ ᱠᱚᱣᱟ᱾ ᱠᱟᱛᱷᱟ ᱨᱮ ᱢᱮᱱᱟᱜᱼᱟ, ᱛᱩᱭᱩ ᱡᱚᱢ ᱠᱟᱛᱮ ᱫᱚ ᱛᱤᱱᱟᱹᱝ ᱵᱩᱫᱷᱤ, ᱡᱟᱹᱢᱵᱽᱲᱩ ᱡᱚᱢ ᱠᱟᱛᱮ ᱛᱤᱱᱟᱹᱝ ᱵᱩᱫᱷᱤ᱾ ᱱᱩᱠᱩ ᱫᱚ ᱮᱠ ᱱᱚᱢᱵᱚᱨ ᱞᱩᱵᱩᱜ ᱡᱚᱢ, ᱚᱯᱟᱴᱷᱩᱣᱟᱹ᱾ ᱱᱩᱠᱩ ᱨᱤᱱ ᱟᱭᱳ ᱵᱟᱵᱟ, ᱱᱩᱠᱩ ᱨᱤᱱ ᱜᱚᱲᱚᱢ ᱦᱟᱲᱟᱢ, ᱱᱩᱠᱩ ᱨᱤᱱ ᱢᱟᱢᱚ ᱢᱟᱢᱤ, ᱱᱩᱠᱩ ᱫᱚ ᱤᱝᱨᱮᱡᱽ ᱴᱷᱮᱱ ᱠᱚ ᱥᱟᱥᱚᱱ ᱦᱚᱪᱚ ᱞᱮᱱᱟ᱾ ᱠᱟᱛᱷᱟ ᱨᱮ ᱢᱮᱱᱟᱜᱼᱟ, ᱥᱮᱫᱟᱭ ᱡᱮᱛᱮ ᱵᱮᱲᱮ ᱵᱷᱟᱨᱚᱛ ᱥᱟᱫᱷᱤᱱᱚᱜ ᱠᱟᱱ ᱛᱟᱦᱮᱸ, ᱤᱝᱨᱮᱡᱽ ᱠᱚ ᱵᱚᱞᱚ ᱞᱮᱱ ᱛᱟᱦᱮᱸ ᱵᱷᱟᱨᱚᱛ ᱨᱮ᱾ ᱵᱷᱟᱨᱚᱛ ᱨᱮ ᱤᱝᱨᱮᱡᱽ ᱡᱮᱛᱮ ᱵᱮᱲᱮ ᱟᱵᱚᱨᱤᱱ ᱟᱹᱫᱤᱵᱟᱹᱥᱤ ᱦᱚᱲ ᱠᱚ ᱪᱮᱛᱟᱱ ᱨᱮ ᱱᱟᱦᱟᱪᱟᱨ ᱠᱚ ᱠᱟᱹᱢᱤ ᱞᱮᱫᱟ, ᱚᱠᱟ ᱚᱠᱟ ᱡᱟᱭᱜᱟ ᱨᱮ, ᱚᱱᱟ ᱡᱤᱱ ᱠᱷᱚᱱ ᱡᱟᱹᱥᱛᱤ ᱠᱚ ᱡᱟᱱᱟᱢ ᱟᱠᱟᱱᱟ᱾ ᱱᱩᱠᱩ ᱫᱚ ᱤᱝᱨᱮᱡᱽ ᱵᱚᱝᱥᱚᱫᱷᱚᱨ ᱠᱟᱱᱟ ᱠᱚ᱾ ᱤᱝᱨᱮᱡᱽ ᱟᱠᱚᱨᱤᱱ ᱮᱸᱜᱟᱛ ᱟᱯᱟᱛ ᱜᱚᱲᱚᱢ ᱵᱩᱰᱷᱤ ᱤᱝᱨᱮᱡᱽ ᱴᱷᱮᱱ ᱠᱚ ᱵᱟᱯᱞᱟ ᱞᱮᱱ ᱠᱷᱟᱹᱛᱤᱨ ᱚᱱᱟ ᱡᱤᱱ ᱛᱮᱠᱚ ᱡᱟᱱᱟᱢ ᱟᱠᱟᱱᱟ᱾ ᱚᱱᱟ ᱠᱷᱟᱹᱛᱤᱨ ᱚᱞᱪᱤᱠᱤ ᱠᱚ ᱵᱤᱨᱳᱫᱷᱮᱜᱼᱟ᱾ ᱪᱮᱫ ᱵᱤᱨᱳᱫᱷ ᱨᱮᱭᱟᱜ ᱢᱟᱱᱮ ᱦᱩᱭᱩᱜ ᱠᱟᱱᱟ? ᱚᱱᱟ ᱵᱷᱤᱰᱤᱭᱳ ᱧᱮᱞ ᱠᱟᱛᱮ ᱚᱱᱟ ᱥᱟᱶᱛᱮ ᱢᱟᱨᱟᱝ ᱯᱚᱭᱮᱱᱴ ᱠᱚ ᱫᱚᱦᱚᱭ ᱫᱟᱠᱚ, ᱡᱮ ᱞᱟᱹᱭ ᱫᱟᱠᱚ ᱡᱳᱨ ᱡᱚᱵᱚᱥᱛᱤ ᱛᱮ ᱟᱠᱚ ᱚᱞᱪᱤᱠᱤ ᱠᱚ ᱛᱷᱳᱯᱟ ᱡᱟ ᱨᱟᱦᱟ ᱦᱮ, ᱡᱟᱦᱟᱸ ᱫᱚ ᱚᱞᱪᱤᱠᱤ ᱠᱚᱵᱚᱱ ᱞᱟᱫᱮᱭᱟᱠᱚ ᱠᱟᱱᱟ, ᱱᱚᱝᱠᱟᱱᱟᱜ ᱠᱚ ᱞᱟᱹᱭ ᱫᱟᱠᱚ᱾ ᱟᱸᱡᱚᱢ ᱵᱤᱱ, ᱪᱮᱫ ᱦᱚᱸ ᱵᱟᱠᱚ ᱪᱤᱠᱟ ᱫᱟᱲᱮᱭᱟᱜᱼᱟ, ᱪᱮᱫ ᱦᱚᱸ ᱵᱟᱠᱚ ᱪᱤᱠᱟ ᱫᱟᱲᱮᱭᱟᱜᱼᱟ᱾ ᱤᱧ ᱢᱤᱫᱴᱟᱝ ᱢᱟᱹᱡᱷᱤ ᱦᱟᱲᱟᱢ ᱠᱟᱛᱮ ᱚᱱᱟ ᱵᱟᱠᱷᱨᱟ ᱢᱤᱫ ᱢᱟᱨᱟᱝ ᱵᱩᱨᱩ ᱢᱮᱱᱟᱭᱟ᱾ ᱢᱟᱨᱟᱝ ᱵᱩᱨᱩ ᱧᱮᱧᱮᱞ ᱠᱟᱱᱟ, ᱛᱤᱥ ᱦᱚᱸ ᱵᱟᱠᱚ ᱥᱚᱯᱷᱚᱞᱚᱜᱼᱟ ᱱᱚᱣᱟ ᱟᱱᱫᱳᱞᱚᱱ ᱨᱮ᱾ ᱛᱮᱦᱮᱧ ᱩᱱᱠᱩ ᱰᱩᱢᱠᱟᱹ ᱨᱤᱱ ᱡᱟᱦᱟᱸ ᱴᱷᱚᱝᱞᱚᱜ ᱥᱟᱱᱛᱟᱲ ᱢᱮᱱᱟᱜ ᱠᱚᱣᱟ, ᱩᱱᱠᱩ ᱫᱚ ᱯᱟᱞᱮ ᱵᱟᱝᱠᱚ ᱴᱷᱤᱠᱟᱹ ᱟᱠᱟᱫ, ᱵᱟᱝᱠᱚ ᱴᱷᱤᱠᱟᱹ ᱟᱠᱟᱫ ᱥᱚᱢᱟᱡᱽ ᱪᱮᱫ ᱠᱟᱱᱟ, ᱟᱹᱫᱤᱢ ᱡᱟᱹᱛᱤ ᱪᱮᱫ ᱠᱟᱱᱟ᱾ ᱟᱨᱮ ᱵᱷᱟᱹᱭ, ᱚᱠᱟ ᱠᱷᱚᱱ ᱯᱮ ᱡᱟᱱᱟᱢ ᱮᱱᱟ? ᱪᱮᱫ ᱞᱮᱠᱟ ᱨᱮᱯᱮ ᱡᱟᱱᱟᱢ ᱟᱠᱟᱱᱟ ᱟᱯᱮ? ᱛᱮᱦᱮᱧ ᱚᱞᱪᱤᱠᱤ ᱯᱮ ᱵᱤᱨᱳᱫᱷᱮᱜᱼᱟ, ᱟᱵᱚᱣᱟᱜ ᱫᱷᱚᱨᱚᱢ ᱯᱮ ᱵᱤᱨᱳᱫᱷᱮᱜᱼᱟ, ᱡᱟᱹᱛᱤ ᱯᱮ ᱵᱤᱨᱳᱫᱷᱮᱜᱼᱟ᱾ ᱟᱯᱮᱭᱟᱜ ᱠᱟᱹᱴᱤᱡ ᱪᱤᱱᱛᱟᱹ ᱫᱷᱟᱨᱟ ᱵᱟᱹᱱᱩᱜᱼᱟ? ᱤᱧ ᱢᱮᱱᱮᱜᱼᱟ, ᱚᱱᱟ ᱠᱚᱞᱮᱡᱽ ᱦᱚᱸ ᱫᱚᱨᱠᱟᱨ ᱯᱟᱲᱟᱣ ᱥᱤᱡ, ᱩᱱᱠᱩ ᱜᱤᱫᱽᱨᱟᱹ ᱚᱠᱟ ᱠᱚᱞᱮᱡᱽ ᱨᱮᱠᱚ ᱚᱞᱚᱜ ᱠᱟᱱᱟ, ᱚᱱᱟ ᱠᱚᱞᱮᱡᱽ ᱦᱚᱸ ᱥᱤᱡ ᱫᱚᱨᱠᱟᱨ, ᱚᱱᱟ ᱠᱚᱞᱮᱡᱽ ᱠᱚ ᱪᱟᱹᱵᱷᱤ ᱫᱚᱨᱠᱟᱨ᱾ ᱜᱚᱝᱠᱮ, ᱱᱚᱝᱠᱟ ᱫᱚ ᱵᱟᱝᱟ ᱡᱮ ᱡᱟᱦᱟᱸ ᱞᱮᱠᱟ ᱵᱷᱤᱰᱤᱭᱳ ᱨᱮᱠᱚ ᱧᱮᱞᱚᱜ ᱠᱟᱱᱟ, ᱠᱤᱪᱷᱩ ᱦᱚᱲ ᱜᱮᱠᱚ ᱵᱤᱨᱳᱫᱷᱮᱜᱼᱟ, ᱮᱱᱠᱷᱟᱱ ᱡᱟᱦᱟᱸᱭ ᱠᱚᱠᱚ ᱥᱟᱯᱳᱨᱴ ᱮᱫᱟ, ᱩᱱᱠᱩ ᱮᱜᱮᱱᱥᱴ ᱛᱮ ᱪᱮᱫᱟᱜ ᱵᱟᱠᱚ ᱵᱤᱨᱳᱫᱷᱮᱜᱼᱟ? ᱧᱮᱞ ᱵᱤᱱ, ᱩᱱᱠᱩ ᱡᱟᱦᱟᱸᱭ ᱠᱚ ᱱᱤᱛᱚᱜ ᱮᱦᱚᱵ ᱟᱠᱟᱱᱟ, ᱱᱚᱜᱼᱚᱭ ᱦᱚᱞᱟ ᱢᱟᱦᱱᱫᱮᱨ ᱜᱮ ᱱᱚᱣᱟ ᱵᱷᱤᱰᱤᱭᱳ ᱟᱯᱞᱳᱰ ᱟᱠᱟᱫ, ᱟᱱᱫᱳᱞᱚᱱ ᱮᱦᱚᱵᱚᱜᱼᱟ, ᱥᱟᱨᱟ ᱵᱷᱟᱨᱚᱛ ᱨᱮ ᱟᱱᱫᱳᱞᱚᱱ ᱮᱦᱚᱵᱚᱜᱼᱟ ᱟᱨ ᱩᱱᱠᱩᱣᱟᱜ ᱚᱱᱟ ᱯᱨᱚᱛᱤᱥᱳᱫᱷ ᱤᱫᱤ ᱦᱩᱭᱩᱜᱼᱟ᱾ ᱩᱱᱠᱩ ᱡᱚ ᱠᱷᱟᱴᱚ ᱦᱟᱛᱟᱝ ᱦᱚᱲ, ᱤᱧ ᱢᱟᱧ ᱢᱮᱱᱮᱜᱼᱟ, ᱩᱱᱠᱩ ᱞᱮᱠᱟᱱ ᱯᱩᱥᱩ, ᱩᱱᱠᱩ ᱞᱮᱠᱟᱱ ᱢᱩᱨᱩᱠ ᱦᱚᱲ ᱫᱚ ᱵᱟᱹᱱᱩᱜ ᱠᱚᱣᱟ ᱱᱚᱣᱟ ᱫᱤᱥᱚᱢ ᱨᱮ᱾ ᱦᱮᱸ, ᱥᱟᱨᱟ ᱵᱷᱟᱨᱚᱛ ᱨᱮ ᱟᱱᱫᱳᱞᱚᱱ ᱦᱩᱭᱩᱜᱼᱟ, ᱱᱚᱣᱟ ᱫᱚ ᱥᱮᱸᱜᱮᱞ ᱡᱩᱞ ᱟᱠᱟᱱᱟ᱾ ᱟᱨ ᱩᱱᱠᱩ ᱜᱤᱫᱽᱨᱟᱹ ᱦᱚᱸᱠᱚ ᱴᱷᱤᱠᱟᱹ ᱫᱚᱦᱚᱭ ᱢᱟ, ᱛᱟᱨ ᱢᱟᱱᱮ ᱳᱰᱤᱥᱟ ᱨᱮᱭᱟᱜ ᱫᱚᱢ ᱪᱮᱫ ᱠᱟᱱᱟ, ᱳᱰᱤᱥᱟ ᱠᱚ ᱴᱟᱨᱜᱮᱴ ᱮ ᱠᱟᱱᱟ, ᱜᱩᱨᱩ ᱜᱚᱢᱠᱮ ᱠᱚ ᱵᱚᱫᱱᱟᱢᱮ ᱠᱟᱱᱟ᱾ ᱦᱮᱸ, ᱱᱚᱣᱟ ᱢᱤᱫᱴᱮᱱ ᱠᱟᱛᱷᱟ? ᱱᱚᱝᱠᱟ ᱠᱚ ᱨᱚᱲᱟ? ᱟᱯᱮ ᱵᱟᱯᱮ ᱚᱞ ᱫᱟᱲᱮᱭᱟᱜᱼᱟ, ᱟᱯᱮᱭᱟᱜ ᱤᱪᱪᱷᱟᱹ, ᱡᱚᱵᱚᱨᱫᱚᱥᱛ ᱮᱫ ᱯᱮᱭᱟ ᱞᱮ, ᱡᱚᱵᱚᱨᱫᱚᱥᱛ ᱠᱚ ᱪᱮᱫ ᱦᱚᱪᱚᱭᱮᱫ ᱯᱮᱭᱟ, ᱥᱮ ᱜᱩᱲᱜᱩ ᱫᱷᱤᱨᱤ ᱨᱤᱫ ᱠᱟᱛᱮ ᱠᱚ ᱟᱹᱧᱩ ᱟᱯᱮ ᱠᱟᱱᱟ? ᱟᱞᱚᱯᱮ ᱪᱮᱫᱚᱜᱼᱟ᱾ ᱚᱱᱟ ᱥᱟᱶᱛᱮ ᱡᱷᱚᱛᱚ ᱦᱚᱲ ᱜᱮ ᱢᱤᱫᱴᱟᱝ ᱠᱟᱛᱷᱟ ᱜᱮᱠᱚ ᱞᱟᱹᱭ ᱫᱟᱠᱚ ᱡᱮ ᱳᱰᱤᱥᱟ ᱥᱮᱱ ᱨᱮ ᱥᱮ ᱮᱴᱟᱜ ᱮᱴᱟᱜ ᱨᱮᱫᱚ ᱵᱤᱱ ᱠᱚ ᱞᱟᱹᱭᱟ ᱡᱮ ᱟᱹᱵᱤᱱ, ᱟᱨ ᱡᱟᱦᱟᱸ ᱫᱩᱢ ᱚᱠᱟ ᱫᱤᱥᱚᱢ, ᱦᱮᱸ, ᱦᱮᱸ᱾ ᱧᱮᱞ ᱵᱤᱱ, ᱚᱠᱟ ᱫᱤᱥᱚᱢ ᱨᱮ ᱡᱷᱚᱛᱚ ᱠᱷᱚᱱ ᱵᱚᱠᱟ, ᱥᱟᱨᱟ ᱵᱷᱟᱨᱚᱛ ᱨᱤᱧ ᱢᱮᱱᱟ, ᱩᱱᱠᱩ ᱡᱚ ᱡᱮᱛᱠᱤ ᱦᱚᱲ ᱢᱮᱱᱟᱜ ᱠᱚᱣᱟ, ᱩᱱᱠᱩ ᱫᱚ ᱡᱷᱚᱛᱚ ᱠᱷᱚᱱ ᱚᱱᱫᱷᱚ, ᱡᱷᱚᱛᱚ ᱠᱷᱚᱱ ᱵᱚᱠᱟ, ᱡᱷᱚᱛᱚ ᱠᱷᱚᱱ ᱱᱤᱨᱞᱚᱡᱽ ᱦᱚᱲ ᱠᱟᱱᱟ ᱠᱚ᱾ ᱚᱱᱟ ᱨᱮᱭᱟᱜ ᱵᱟᱠᱚ ᱵᱟᱰᱟᱭᱟ᱾ ᱟᱹᱵᱤᱱ, ᱟᱢ, ᱱᱚᱣᱟ ᱨᱮᱭᱟᱜ ᱪᱮᱫ ᱠᱟᱱᱟ ᱥᱚᱢᱯᱚᱨᱠᱚ, ᱚᱠᱚᱭ ᱚᱠᱟ ᱞᱮᱠᱟ ᱠᱚ ᱢᱮᱛᱟ ᱠᱚᱣᱟ, ᱚᱠᱟ ᱞᱮᱠᱟ ᱢᱤᱫ ᱦᱚᱲ ᱴᱷᱮᱱ ᱥᱤᱥᱴᱟᱪᱟᱨ ᱨᱚᱲ ᱦᱩᱭᱩᱜᱼᱟ, ᱚᱠᱟ ᱞᱮᱠᱟ ᱠᱷᱟᱱ ᱫᱚ ᱢᱟᱨᱟᱝ ᱦᱚᱲ ᱢᱮᱱᱛᱮᱢ ᱥᱚᱱᱢᱟᱱᱮᱭᱟ, ᱨᱮᱥᱯᱮᱠᱴ ᱮᱢ ᱮᱢᱟᱭᱟ, ᱚᱱᱟ ᱵᱟᱠᱚ ᱵᱟᱰᱟᱭᱟ᱾ ᱟᱹᱵᱤᱱ, ᱟᱢ, ᱱᱚᱣᱟ ᱨᱮᱭᱟᱜ ᱛᱚᱯᱷᱟᱛ, ᱱᱚᱣᱟ ᱨᱮᱭᱟᱜ ᱰᱤᱯᱷᱟᱨᱮᱱᱥ ᱛᱤᱱᱟᱹᱜᱼᱟ, ᱚᱱᱟ ᱢᱟ ᱵᱟᱠᱚ ᱵᱟᱰᱟᱭᱟ ᱩᱱᱠᱩ ᱵᱚᱠᱟ ᱢᱟ᱾ ᱦᱮᱸ, ᱢᱤᱫ ᱦᱚᱲ ᱫᱚ ᱢᱟᱨᱟᱝ ᱦᱚᱲ ᱠᱟᱱᱟᱭ, ᱩᱱᱤ ᱫᱚᱵᱚ ᱟᱹᱵᱤᱱᱟᱭᱟ᱾ ᱦᱩᱰᱤᱧ ᱦᱚᱲ ᱠᱟᱱᱟᱭ, ᱦᱚᱭᱛᱳ ᱟᱢᱮᱢ ᱢᱮᱱ ᱫᱟᱲᱮᱭᱟᱭᱟ, ᱦᱚᱭᱛᱳ ᱟᱯᱮ ᱵᱤᱱ ᱢᱮᱱ ᱫᱟᱲᱮᱭᱟᱭᱟ, ᱥᱟᱸᱜᱮ ᱦᱚᱲ᱾ ᱮᱠᱵᱚᱪᱚᱱ, ᱵᱚᱦᱩᱵᱚᱪᱚᱱ, ᱱᱩᱠᱩ ᱛᱷᱚᱝᱜᱞᱚ ᱨᱤᱱ ᱢᱩᱪᱟᱹᱫ, ᱤᱧ ᱯᱨᱟᱭ ᱵᱟᱨᱚᱢᱵᱟᱨ ᱤᱧ ᱢᱮᱱᱮᱫᱼᱟ, ᱱᱩᱠᱩ ᱮᱠᱮᱱ ᱰᱩᱢᱠᱟᱹ ᱨᱤᱱ ᱫᱚ ᱱᱩᱠᱩ ᱫᱚ ᱛᱩᱭᱩ ᱠᱩᱪᱞᱟᱹ, ᱛᱩᱭᱩ ᱡᱟᱹᱢᱲᱩ ᱡᱚᱢ ᱠᱟᱛᱮ ᱠᱚ ᱚᱞ ᱟᱠᱟᱫ᱾ ᱚᱱᱟ ᱨᱮᱭᱟᱜ ᱪᱮᱫ ᱠᱟᱱᱟ ᱢᱟᱱᱮ, ᱚᱱᱟ ᱯᱮ ᱵᱟᱲᱟᱭᱟ ᱥᱮ ᱛᱷᱚᱝᱜᱞᱚ? ᱠᱷᱟᱹᱞᱤ ᱚᱞᱪᱤᱠᱤ ᱯᱮ ᱵᱤᱨᱳᱫᱷᱮᱜᱼᱟ᱾ ᱚᱠᱚᱭᱟᱜ ᱵᱩᱫᱷᱤ ᱛᱮ ᱱᱩᱠᱩ, ᱚᱠᱚᱭ ᱥᱚᱨᱠᱟᱨ ᱴᱷᱮᱱ ᱠᱷᱚᱱ, ᱚᱠᱚᱭ ᱩᱱᱠᱩ ᱠᱷᱨᱤᱥᱴᱟᱱ ᱢᱤᱨᱤᱥᱴᱟᱱ ᱴᱷᱮᱱ ᱠᱷᱚᱱ ᱯᱟᱞᱮ ᱯᱩᱭᱥᱟᱹ ᱠᱚ ᱡᱚᱢ ᱟᱠᱟᱫ, ᱦᱟᱸᱰᱮ ᱠᱚ ᱚᱞᱪᱤᱠᱤ ᱠᱚ ᱵᱤᱨᱳᱫᱷᱮᱜᱼᱟ? ᱚᱱᱟ ᱥᱚᱢᱵᱷᱚᱵᱚᱜᱼᱟ? ᱪᱮᱫ ᱥᱚᱢᱵᱷᱚᱵᱚᱜᱼᱟ ᱚᱱᱟ? ᱱᱚᱣᱟ ᱫᱚ ᱛᱤᱥ ᱦᱚᱸ ᱵᱟᱭ ᱥᱚᱢᱵᱷᱚᱵᱚᱜᱼᱟ᱾ ᱮᱠᱟᱞ᱾ ᱚᱱᱟ ᱥᱟᱶᱛᱮ ᱦᱟᱸᱜ ᱡᱟᱦᱟᱸ ᱞᱮᱠᱟ ᱱᱤᱛ ᱧᱮᱞᱚᱜ ᱠᱟᱱᱟ, ᱟᱥᱛᱮ ᱟᱥᱛᱮ ᱛᱮ ᱳᱰᱤᱥᱟ ᱠᱚᱨᱮ, ᱚᱱᱟ ᱥᱟᱶᱛᱮ ᱵᱮᱝᱜᱚᱞ ᱠᱚᱨᱮ ᱦᱚᱸ ᱱᱚᱣᱟ ᱠᱚ ᱤᱫᱤ ᱠᱟᱛᱮ ᱵᱤᱨᱳᱫᱷ ᱧᱮᱞᱚᱜ ᱠᱟᱱᱟ᱾ ᱮᱱᱠᱷᱟᱱ ᱫᱚ ᱡᱷᱟᱲᱠᱷᱚᱸᱰ ᱨᱮᱦᱚᱸ ᱵᱤᱨᱳᱫᱷ ᱧᱮᱞᱚᱜ ᱠᱟᱱᱟ ᱱᱚᱣᱟ ᱠᱚ ᱤᱫᱤ ᱠᱟᱛᱮ, ᱮᱱᱠᱷᱟᱱ ᱥᱟᱱᱛᱟᱞ ᱯᱟᱨᱜᱟᱱᱟ ᱨᱮᱜᱮ ᱵᱤᱨᱳᱫᱷ ᱵᱟᱝ ᱧᱮᱞᱚᱜ ᱠᱟᱱᱟ᱾ ᱛᱟᱦᱚᱞᱮ ᱪᱮᱫ ᱥᱟᱱᱛᱟᱞ ᱯᱟᱨᱜᱟᱱᱟ ᱡᱷᱚᱛᱚ ᱦᱚᱲ ᱜᱮᱠᱚ ᱵᱤᱨᱳᱫᱷᱮᱜᱼᱟ ᱠᱚ ᱚᱞᱪᱤᱠᱤ? ᱴᱷᱤᱠᱟ, ᱴᱷᱤᱠᱟ᱾ ᱤᱧ ᱢᱟᱧ ᱢᱮᱱᱮᱜᱼᱟ, ᱵᱮᱠᱛᱤᱜᱚᱛᱚ ᱡᱷᱚᱛᱚ ᱦᱚᱲ ᱜᱮ, ᱡᱷᱚᱛᱚ ᱥᱚᱝᱜᱚᱴᱷᱚᱱ ᱜᱮ, ᱡᱟᱦᱟᱸ ᱜᱮᱯᱮ ᱥᱚᱝᱜᱚᱴᱷᱚᱱ ᱟᱠᱟᱫ, ᱥᱟᱱᱛᱟᱞ ᱯᱟᱨᱜᱟᱱᱟ, ᱢᱟᱹᱡᱷᱤ ᱯᱟᱨᱜᱟᱱᱟ, ᱡᱟᱦᱟᱸ ᱛᱤᱱᱟᱹᱜ ᱥᱚᱝᱜᱚᱴᱷᱚᱱ ᱜᱮ ᱵᱤᱨᱳᱫᱷ ᱫᱚᱨᱠᱟᱨ᱾ ᱚᱠᱚᱭ ᱵᱟᱭ ᱵᱤᱨᱳᱫᱷᱟ, ᱩᱱᱤ ᱜᱮ ᱵᱷᱮᱡᱟ ᱟᱠᱟᱫ ᱠᱚᱣᱟ ᱢᱮᱱᱛᱮ ᱤᱧ ᱫᱩᱧ ᱯᱨᱚᱢᱟᱱ᱾ ᱚᱠᱚᱭ ᱡᱩᱫᱤ, ᱚᱠᱚᱭ ᱥᱚᱝᱜᱚᱴᱷᱚᱱ ᱱᱚᱰᱮ ᱵᱟᱭ ᱚᱰᱚᱠᱚᱜᱼᱟ, ᱠᱷᱟᱹᱞᱤ ᱚᱱᱟ ᱦᱚᱲ ᱴᱷᱮᱱ ᱫᱮᱠᱷᱟᱣ ᱦᱚᱪᱚ, ᱟᱞᱮ ᱫᱚᱞᱮ ᱥᱚᱝᱜᱚᱴᱷᱚᱱ ᱠᱟᱱᱟ, ᱦᱟᱱᱮ ᱵᱟᱦᱟ ᱢᱟᱞᱟ ᱟᱨᱟᱣ ᱜᱚᱫᱟᱜ ᱢᱮᱭᱟ, ᱠᱟᱴᱟᱭ ᱟᱹᱨᱩᱵ ᱜᱚᱫ ᱠᱮᱫ ᱢᱮᱭᱟ, ᱢᱟᱭᱠᱨᱳᱯᱷᱳᱱ ᱮᱢ ᱥᱟᱵ ᱜᱚᱫ ᱠᱮᱭᱟ, ᱛᱟᱹᱢᱵᱩ ᱞᱟᱛᱟᱨ ᱨᱮᱢ ᱵᱷᱟᱥᱚᱱ ᱜᱚᱫ ᱠᱮᱭᱟ᱾ ᱚᱱᱟ ᱫᱚ ᱪᱮᱫ ᱥᱚᱝᱜᱚᱴᱷᱚᱱ? ᱱᱩᱱ ᱢᱟᱨᱟᱝ ᱢᱤᱫᱴᱟᱝ ᱚᱯᱚᱢᱟᱱ, ᱥᱟᱨᱟ ᱵᱷᱟᱨᱚᱛ ᱨᱮᱭᱟᱜ ᱚᱯᱚᱢᱟᱱ, ᱜᱩᱨᱩ ᱜᱚᱢᱠᱮᱭᱟᱜ ᱚᱯᱚᱢᱟᱱ, ᱡᱷᱚᱛᱚ ᱦᱚᱲᱟᱜ ᱚᱯᱚᱢᱟᱱ᱾ ᱱᱚᱣᱟ ᱠᱚ ᱵᱟᱯᱮ ᱵᱤᱨᱳᱫᱷᱟ, ᱡᱟᱦᱟᱸᱭ ᱥᱚᱝᱜᱚᱴᱷᱚᱱ ᱜᱮ, ᱤᱧ ᱢᱤᱫ ᱢᱟᱹᱡᱷᱤ ᱦᱟᱲᱟᱢ, ᱤᱧ ᱦᱚᱸᱧ ᱵᱤᱨᱳᱫᱷᱮᱫ ᱜᱮᱭᱟ᱾ ᱟᱞᱮ ᱢᱟ ᱢᱩᱨᱩᱠ ᱟᱹᱛᱩ, ᱟᱞᱮ ᱢᱟ ᱥᱚᱝᱜᱚᱴᱷᱚᱱ ᱫᱚ ᱵᱟᱝ ᱠᱟᱱ, ᱟᱞᱮᱭᱟᱜ ᱢᱟᱹᱡᱷᱤ ᱥᱚᱝᱜᱚᱴᱷᱚᱱ, ᱟᱹᱛᱩ ᱨᱤᱱ ᱢᱟᱹᱡᱷᱤ ᱠᱟᱱᱟᱞᱮ᱾ ᱛᱚ ᱡᱟᱦᱟᱸ ᱜᱮ ᱥᱚᱝᱜᱚᱴᱷᱚᱱ ᱟᱠᱟᱫ ᱵᱚ, ᱡᱷᱚᱛᱚ ᱦᱚᱲ ᱛᱮᱵᱚᱱ ᱵᱤᱨᱳᱫᱷᱟ ᱟᱨ ᱵᱚ ᱵᱤᱨᱳᱫᱷ ᱠᱚᱣᱟ᱾ ᱡᱷᱚᱛᱚ ᱡᱟᱦᱟᱸ ᱢᱤᱰᱤᱭᱟ ᱵᱟᱞᱟ, ᱤᱧ ᱡᱷᱚᱛᱚ ᱢᱤᱰᱤᱭᱟᱧ ᱢᱮᱛᱟ ᱯᱮ ᱵᱚᱱᱟ, ᱥᱟᱨᱟ ᱵᱷᱟᱨᱚᱛ ᱨᱤᱱ ᱥᱟᱱᱛᱟᱲ ᱢᱤᱰᱤᱭᱟ, ᱡᱷᱚᱛᱚ ᱦᱚᱲ ᱛᱮᱵᱚ ᱵᱤᱨᱳᱫᱷᱟ ᱱᱚᱣᱟ ᱫᱚ᱾ ᱵᱤᱨᱳᱫᱷ ᱫᱚ᱾ ᱮᱱᱠᱷᱟᱱ ᱱᱚᱜᱼᱚᱭ ᱱᱚᱣᱟ ᱡᱟᱦᱟᱸ ᱱᱤᱛ ᱡᱟᱦᱟᱸ ᱞᱮᱠᱟ ᱧᱮᱞᱚᱜ ᱠᱟᱱᱟ, ᱱᱩᱠᱩ ᱠᱚ ᱵᱤᱨᱳᱫᱷᱮᱜᱼᱟ, ᱱᱚᱣᱟ ᱵᱷᱤᱛᱤᱨ ᱨᱮᱭᱟᱜ ᱪᱚᱠᱨᱟᱱᱛᱚ ᱪᱮᱫ ᱠᱟᱱᱟ? ᱱᱚᱣᱟ ᱵᱷᱤᱛᱤᱨ ᱨᱮᱭᱟᱜ ᱢᱩᱠᱷᱭᱚ ᱪᱚᱠᱨᱟᱱᱛᱚ ᱦᱩᱭᱩᱜ ᱠᱟᱱᱟ, ᱛᱤᱱᱟᱹᱝ ᱜᱟᱱ ᱥᱚᱨᱠᱟᱨ ᱜᱳᱥᱴᱤ ᱦᱚᱸᱠᱚ ᱢᱮᱥᱟ ᱟᱠᱟᱱᱟ, ᱡᱟᱹᱛᱤᱵᱟᱹᱛᱤ ᱦᱚᱲ ᱦᱚᱸᱠᱚ ᱢᱮᱥᱟ ᱟᱠᱟᱱᱟ᱾ ᱩᱱᱠᱩ ᱱᱚᱣᱟ ᱟᱵᱚ ᱟᱵᱚ ᱵᱷᱤᱛᱤᱨ ᱨᱮ ᱵᱤᱵᱷᱨᱟᱱᱛᱚ ᱥᱨᱤᱥᱴᱤ ᱠᱟᱛᱮ ᱦᱚᱲ ᱱᱮᱭᱟᱣ ᱛᱟᱯᱟᱢ ᱦᱚᱪᱚ, ᱚᱱᱟ ᱠᱚ ᱵᱷᱟᱹᱵᱤ ᱟᱠᱟᱫ ᱠᱚᱣᱟ᱾ ᱩᱱᱠᱩ ᱥᱚᱛᱚᱱᱛᱨᱚ ᱯᱩᱭᱥᱟᱹ ᱮᱢ ᱠᱟᱛᱮ ᱠᱚ ᱵᱷᱮᱡᱟ ᱟᱠᱟᱫ ᱠᱚᱣᱟ, ᱟᱠᱚᱣᱟᱜ ᱯᱩᱭᱥᱟᱹ ᱛᱮᱫᱚ ᱵᱟᱠᱚ ᱵᱤᱨᱳᱫᱷ ᱟᱠᱟᱫ᱾ ᱯᱚᱠᱮᱴ ᱨᱮ ᱯᱩᱭᱥᱟᱹ ᱠᱚ ᱮᱢ ᱟᱠᱟᱫ ᱠᱚᱣᱟ ᱟᱨ ᱠᱚ ᱵᱷᱮᱡᱟ ᱟᱠᱟᱫ ᱠᱚᱣᱟ ᱵᱷᱟᱲᱟ ᱛᱮ ᱵᱷᱚᱲᱚᱠ᱾ ᱩᱱᱠᱩ ᱫᱚ ᱵᱮᱠᱛᱤᱜᱚᱛᱚ ᱫᱚ ᱵᱟᱝ, ᱩᱱᱠᱩ ᱡᱟᱹᱥᱛᱤ ᱠᱚ ᱦᱮᱡ ᱟᱠᱟᱱᱟ᱾ ᱚᱠᱚᱭ ᱪᱚ ᱢᱮᱱᱟᱭ ᱜᱮᱭᱟ, ᱵᱟᱰᱟᱭ ᱜᱚᱫᱚᱜᱼᱟ, ᱟᱹᱰᱤ ᱞᱚᱜᱚᱱ ᱵᱟᱰᱟᱭᱚᱜᱼᱟ ᱚᱠᱚᱭ ᱱᱚᱣᱟᱭ ᱠᱟᱹᱢᱤ ᱟᱠᱟᱫ, ᱟᱹᱰᱤ ᱞᱚᱜᱚᱱ ᱵᱟᱰᱟᱭᱚᱜᱼᱟ ᱱᱚᱣᱟ᱾ ᱮᱠᱟᱞ᱾ ᱮᱱᱠᱷᱟᱱ ᱱᱚᱣᱟ ᱯᱮᱪᱷᱚᱱ ᱨᱮ ᱡᱮ ᱟᱹᱰᱤ ᱢᱟᱨᱟᱝ ᱢᱤᱫᱴᱮᱱ ᱪᱚᱠᱨᱟᱱᱛᱚ ᱢᱮᱱᱟᱜᱼᱟ ᱵᱤᱱ ᱞᱟᱹᱭ ᱫᱟᱵᱤᱱ᱾ ᱦᱮᱸ, ᱪᱚᱠᱨᱟᱱᱛᱚ ᱢᱮᱱᱟᱜᱼᱟ, ᱪᱚᱠᱨᱟᱱᱛᱚ ᱢᱮᱱᱟᱜᱼᱟ᱾ ᱟᱵᱚ ᱟᱹᱫᱤᱢ ᱡᱟᱹᱛᱤ ᱵᱷᱤᱛᱨᱤ ᱨᱮ ᱪᱮᱫ ᱞᱮᱠᱟᱨᱮ ᱱᱩᱠᱩ ᱱᱩᱠᱩ ᱵᱚᱭᱦᱟ ᱵᱚᱭᱦᱟ, ᱦᱮᱸ, ᱡᱟᱹᱛᱤ ᱡᱟᱹᱛᱤ ᱵᱷᱤᱛᱨᱤ ᱨᱮ ᱢᱟᱯᱟᱜ ᱜᱚᱯᱚᱡ ᱦᱚᱪᱚ ᱠᱚᱣᱟ᱾ ᱱᱤᱛ ᱜᱤᱧ ᱢᱮᱱᱮᱫ ᱛᱟᱦᱮᱸᱫ, ᱢᱟᱯᱟᱜ ᱜᱚᱯᱚᱡ ᱦᱩᱭᱩᱜᱼᱟ ᱱᱚᱣᱟ ᱠᱷᱟᱹᱛᱤᱨ ᱫᱚ᱾ ᱦᱮᱸ, ᱩᱱᱠᱩᱣᱟᱜ ᱚᱱᱟ ᱥᱚᱯᱷᱚᱞᱚᱜᱼᱟ, ᱢᱟᱯᱟᱜ ᱜᱚᱯᱚᱡ᱾ ᱩᱱᱠᱩ ᱡᱮᱛᱠᱤ ᱠᱚ ᱵᱤᱨᱳᱫᱷ ᱟᱠᱟᱫ, ᱟᱹᱰᱤ ᱠᱚᱢ ᱦᱚᱲ ᱛᱮᱠᱚ ᱵᱤᱨᱳᱫᱷ ᱟᱠᱟᱫ᱾ ᱦᱮᱸ, ᱦᱮᱸ᱾ ᱤᱧ ᱢᱟ ᱥᱟᱨᱟ ᱰᱩᱢᱠᱟᱹ, ᱡᱷᱚᱛᱚ ᱰᱩᱢᱠᱟᱹ ᱦᱚᱲ ᱫᱚ ᱵᱟᱠᱚ ᱵᱤᱨᱳᱫᱷ ᱟᱠᱟᱫ᱾ ᱡᱷᱚᱛᱚ ᱰᱩᱢᱠᱟᱹ ᱨᱮᱱ ᱡᱮᱛᱠᱤ ᱢᱮᱱᱟᱜ ᱠᱚᱣᱟ, ᱡᱷᱚᱛᱚ ᱦᱚᱲ ᱛᱮ ᱵᱟᱠᱚ ᱵᱤᱨᱳᱫᱷ ᱟᱠᱟᱫ᱾ ᱩᱱᱠᱩ ᱛᱤᱱᱟᱹᱝ ᱜᱟᱱ ᱪᱷᱩᱴᱞᱩᱠ, ᱦᱮᱸ, 10-20 ᱡᱚᱱ ᱦᱚᱲ ᱠᱚ ᱵᱤᱨᱳᱫᱷ ᱟᱠᱟᱫ, ᱡᱷᱚᱛᱚ ᱦᱚᱲ ᱫᱚ ᱵᱟᱠᱚ ᱵᱤᱨᱳᱫᱷ ᱟᱠᱟᱫ᱾ ᱩᱱᱠᱩᱣᱟᱜ ᱚᱵᱚᱥᱛᱷᱟ ᱪᱮᱫ ᱪᱤᱠᱟᱹᱜᱼᱟ ᱱᱤᱛᱚᱜ? ᱰᱩᱢᱠᱟᱹ ᱨᱮᱱ ᱦᱚᱸ ᱟᱹᱰᱤ ᱢᱟᱹᱱᱟᱱ ᱦᱚᱲ ᱢᱮᱱᱟᱜ ᱠᱚᱣᱟ, ᱟᱹᱰᱤ ᱢᱟᱱᱟᱱ ᱦᱚᱲ ᱢᱮᱱᱟᱜ ᱠᱚᱣᱟ, ᱟᱹᱰᱤ ᱥᱤᱠᱠᱷᱤᱛ ᱦᱚᱲ ᱢᱮᱱᱟᱜ ᱠᱚᱣᱟ᱾ ᱩᱱᱠᱩ ᱰᱩᱢᱠᱟᱹ ᱠᱚ ᱵᱚᱫᱱᱟᱢ ᱟᱠᱟᱫ, ᱰᱩᱢᱠᱟᱹ ᱨᱮᱱ ᱢᱟᱹᱡᱷᱤ ᱯᱟᱨᱜᱟᱱᱟ ᱠᱚ ᱵᱚᱫᱱᱟᱢ ᱟᱠᱟᱫ ᱠᱚᱣᱟ, ᱰᱩᱢᱠᱟᱹ ᱨᱮᱱ ᱥᱤᱠᱠᱷᱟᱵᱤᱫ, ᱥᱤᱠᱠᱷᱟᱡᱤᱵᱤ, ᱡᱟᱹᱛᱤ ᱩᱱᱠᱩ ᱠᱚ ᱵᱚᱫᱱᱟᱢ ᱟᱠᱟᱫ ᱠᱚᱣᱟ᱾ ᱡᱷᱚᱛᱚ ᱦᱚᱲ ᱫᱚ ᱰᱩᱢᱠᱟᱹ ᱦᱚᱲ ᱵᱟᱹᱧ ᱟᱹᱲᱤᱥ ᱟᱠᱚ ᱠᱟᱱᱟ, ᱠᱤᱱᱛᱩ ᱩᱱᱠᱩᱣᱟᱜ ᱥᱮᱸᱜᱮᱞ ᱛᱮ ᱰᱩᱢᱠᱟᱹ ᱡᱟᱠᱟᱛ ᱞᱚᱜ ᱠᱟᱱᱟ᱾ ᱱᱚᱜᱼᱚ ᱱᱚᱣᱟ ᱠᱟᱱᱟ ᱢᱟᱨᱟᱝ ᱠᱟᱛᱷᱟ᱾ ᱛᱚ ᱰᱩᱢᱠᱟᱹ ᱨᱤᱱ ᱵᱩᱫᱽᱫᱷᱤᱡᱤᱵᱤ ᱢᱮᱱᱟᱜ ᱯᱮᱭᱟ, ᱡᱟᱦᱟᱸ ᱜᱮ ᱰᱩᱢᱠᱟᱹ ᱨᱤᱱ ᱢᱟᱹᱡᱷᱤ ᱯᱟᱨᱜᱟᱱᱟ ᱢᱮᱱᱟᱜ ᱯᱮᱭᱟ, ᱱᱟᱭᱠᱮ ᱜᱚᱰᱮᱛ ᱢᱮᱱᱟᱜ ᱯᱮᱭᱟ, ᱥᱤᱠᱠᱷᱤᱛ ᱦᱚᱲ ᱢᱮᱱᱟᱜ ᱯᱮᱭᱟ, ᱤᱧ ᱢᱟ ᱱᱚᱰᱮ ᱠᱷᱚᱱ ᱳᱰᱤᱥᱟ ᱠᱷᱚᱱᱤᱧ ᱢᱮᱛᱟ ᱯᱮ ᱠᱟᱱᱟ, ᱢᱤᱫ ᱢᱟᱹᱡᱷᱤ ᱦᱟᱲᱟᱢ ᱦᱤᱥᱟᱹᱵ ᱛᱮ, ᱩᱱᱠᱩ ᱟᱠᱚ ᱚᱲᱟᱜ ᱪᱟᱞᱟᱣ ᱠᱟᱛᱮ ᱟᱠᱚᱨᱮᱱ ᱟᱭᱳ ᱵᱟᱵᱟ ᱥᱟᱞᱟᱜ ᱨᱚᱯᱚᱲ ᱯᱮ, ᱱᱚᱝᱠᱟ ᱟᱯᱮ ᱨᱮᱱ ᱜᱤᱫᱽᱨᱟᱹ ᱠᱚ ᱵᱤᱨᱳᱫᱷᱮᱜᱼᱟ, ᱚᱱᱟ ᱢᱮᱥᱮᱡᱽ ᱠᱚ ᱥᱮᱴᱮᱨ ᱟᱠᱚ ᱢᱟ᱾ ᱠᱷᱩᱵ ᱞᱚᱜᱚᱱ ᱠᱚ ᱟᱴᱠᱟᱣᱟ ᱩᱱᱠᱩ ᱠᱚᱲᱟ, ᱩᱱᱠᱩ ᱡᱮᱛᱠᱤ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱤᱱᱟᱹ ᱦᱤᱞᱳᱜ ᱵᱷᱤᱰᱤᱭᱳ ᱨᱤᱧ ᱧᱮᱞ ᱠᱚᱣᱟ᱾ ᱰᱟᱭᱨᱮᱠᱴ ᱟᱠᱚ ᱚᱲᱟᱜ ᱠᱚ ᱥᱮᱱ ᱧᱟᱢ ᱠᱚᱢᱟ, ᱫᱚᱨᱵᱟᱨ ᱠᱚᱢᱟ ᱠᱚ ᱪᱷᱟᱴᱠᱟ ᱨᱮ᱾ ᱱᱚᱰᱮ ᱠᱷᱚᱱᱤᱧ ᱢᱮᱱᱮᱫᱼᱟ, ᱫᱚᱨᱵᱟᱨ᱾ ᱮᱠᱟᱞ, ᱮᱠᱟᱞ᱾ ᱮᱱᱠᱷᱟᱱ ᱱᱤᱛᱚᱜᱟᱜ ᱡᱟᱦᱟᱸ ᱞᱮᱠᱟ ᱥᱤᱪᱩᱭᱮᱥᱚᱱ, ᱚᱱᱟ ᱥᱟᱶᱛᱮ ᱱᱤᱛ ᱟᱥᱛᱮ ᱟᱥᱛᱮ ᱛᱮ ᱥᱟᱱᱛᱟᱲ ᱠᱚᱣᱟᱜ ᱡᱟᱦᱟᱸ ᱥᱚᱝᱜᱚᱴᱷᱚᱱ ᱠᱚ ᱥᱮ ᱥᱟᱱᱛᱟᱲ ᱠᱚᱣᱟᱜ ᱡᱩᱢᱤᱫ ᱨᱟᱹᱯᱩᱫ ᱞᱟᱹᱜᱤᱫ ᱡᱟᱦᱟᱸ ᱞᱮᱠᱟ ᱠᱚ ᱪᱷᱩᱴᱟᱹᱣ ᱠᱟᱱᱟ, ᱱᱚᱣᱟ ᱥᱤᱪᱩᱭᱮᱥᱚᱱ ᱨᱮ ᱢᱩᱪᱟᱹᱫ ᱨᱮ ᱪᱮᱫ ᱢᱮᱥᱮᱡᱽ ᱵᱤᱱ ᱮᱢᱟ? ᱧᱮᱞ ᱵᱤᱱ, ᱥᱟᱨᱟ ᱵᱷᱟᱨᱚᱛ ᱨᱮ ᱟᱵᱚ ᱫᱚ ᱱᱮᱛᱟᱨ ᱡᱟᱹᱛᱤ ᱠᱚ ᱥᱚᱝᱜᱚᱴᱷᱚᱱ ᱠᱚ ᱵᱮᱱᱟᱣ ᱟᱠᱟᱫᱼᱟ, ᱠᱤᱱᱛᱩ ᱟᱹᱫᱤᱢ ᱡᱟᱹᱛᱤ ᱯᱤᱞᱪᱩ ᱜᱟᱬᱟ, ᱯᱤᱞᱪᱩ ᱦᱚᱯᱚᱱ ᱫᱚ ᱟᱵᱚ ᱫᱚ ᱯᱤᱞᱪᱩ ᱵᱟᱵᱟ, ᱯᱤᱞᱪᱩ ᱟᱭᱳ ᱥᱚᱝᱜᱚᱴᱷᱚᱱ ᱠᱤᱱ ᱵᱮᱱᱟᱣ ᱟᱠᱟᱫᱼᱟ᱾ ᱚᱱᱟ ᱥᱚᱝᱜᱚᱴᱷᱚᱱ ᱫᱚ ᱦᱩᱭᱩᱜ ᱠᱟᱱᱟ, ᱟᱹᱛᱩ ᱫᱤᱥᱚᱢ ᱨᱮ ᱢᱤᱢᱤᱫᱴᱟᱝ ᱢᱟᱹᱡᱷᱤ ᱠᱤᱱ ᱫᱚᱦᱚ ᱟᱠᱟᱫ ᱵᱚᱱᱟ, ᱟᱹᱛᱩ ᱫᱤᱥᱚᱢ ᱨᱮ ᱢᱤᱢᱤᱫᱴᱟᱝ ᱯᱟᱨᱟᱱᱤᱠ ᱠᱚ ᱫᱚᱦᱚ ᱟᱠᱟᱫ ᱵᱚᱱᱟ, ᱟᱹᱛᱩ ᱫᱤᱥᱚᱢ ᱨᱮ ᱢᱤᱢᱤᱫᱴᱟᱝ ᱱᱟᱭᱠᱮ᱾ ᱱᱚᱣᱟ ᱫᱚ ᱯᱤᱞᱪᱩ ᱜᱟᱬᱟ ᱥᱚᱝᱜᱚᱴᱷᱚᱱ ᱠᱟᱱᱟ᱾ ᱱᱚᱣᱟ ᱥᱚᱝᱜᱚᱴᱷᱚᱱ ᱛᱤᱥ ᱦᱚᱸ ᱵᱟᱠᱚ ᱨᱟᱹᱯᱩᱫ ᱫᱟᱲᱮᱭᱟᱜᱼᱟ, ᱚᱠᱚᱭ ᱦᱚᱸ ᱵᱟᱠᱚ ᱨᱟᱹᱯᱩᱫ ᱫᱟᱲᱮᱭᱟᱜᱼᱟ᱾ ᱱᱚᱰᱮ ᱠᱷᱚᱱ ᱢᱟᱨᱟᱝ ᱵᱩᱨᱩ ᱢᱮᱱᱟᱭᱟ, ᱟᱵᱚᱭᱤᱡ ᱥᱚᱝᱜᱚᱴᱷᱚᱱ ᱨᱤᱱᱤᱡ ᱡᱷᱚᱛᱚ ᱠᱷᱚᱱ ᱢᱟᱨᱟᱝᱤᱡ᱾ ᱚᱱᱟ ᱥᱚᱝᱜᱚᱴᱷᱚᱱ ᱫᱚ ᱛᱤᱥ ᱦᱚᱸ ᱵᱟᱠᱚ ᱨᱟᱹᱯᱩᱫ ᱫᱟᱲᱮᱭᱟᱜᱼᱟ᱾ ᱟᱨ ᱥᱚᱝᱜᱚᱴᱷᱚᱱ ᱠᱮᱴᱮᱡ ᱨᱮᱜᱮ ᱵᱚ ᱛᱟᱦᱮᱱ ᱢᱟ᱾ ᱱᱩᱠᱩ ᱡᱮᱛᱠᱤ ᱢᱮᱱᱟᱜ ᱠᱚᱣᱟ, ᱩᱱᱠᱩ 10-12 ᱡᱚᱱ ᱦᱚᱲᱛᱮ ᱚᱞᱪᱤᱠᱤ ᱠᱚ ᱵᱤᱨᱳᱫᱷ ᱟᱠᱟᱫᱼᱟ, ᱩᱱᱠᱩ ᱦᱚᱲ ᱟᱹᱰᱤ ᱞᱚᱜᱚᱱ ᱵᱚ ᱤᱠᱲᱩᱢ ᱠᱚᱣᱟ, ᱟᱱᱴᱷᱟᱣ ᱠᱚᱣᱟ᱾